ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱱᱟᱯᱟᱭ ᱨᱮ ᱛᱟᱦᱮᱸ ᱠᱚᱜ ᱯᱮ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱱᱚᱜᱼᱚᱭ ᱵᱟᱜᱟᱱ ᱠᱷᱚᱱ ᱥᱮᱱ ᱦᱩᱭᱩᱜ ᱠᱟᱱᱟ᱾ ᱛᱮᱦᱮᱧ ᱢᱟ ᱥᱳᱢᱵᱟᱨ ᱠᱟᱱᱟ, ᱚᱱᱟᱛᱮ ᱵᱮᱸᱜᱟᱲ ᱠᱚ, ᱢᱟᱹᱨᱤᱪ ᱠᱚ ᱜᱚᱫ ᱧᱚᱜ ᱦᱩᱭᱩᱜ ᱠᱟᱱᱟ᱾ ᱟᱨ ᱥᱤᱛᱩᱝ ᱫᱚ 8ᱴᱟ ᱥᱟᱰᱮ ᱠᱟᱱᱟ ᱛᱟᱵᱚ, ᱟᱨ 8ᱴᱟ ᱠᱷᱚᱱ ᱜᱮ ᱛᱤᱱᱟᱹᱜ ᱪᱟᱨᱟᱴ ᱪᱟᱨᱟᱴ ᱮ ᱥᱤᱛᱩᱝ ᱟᱠᱟᱜᱼᱟ ᱯᱩᱨᱟᱹ᱾ ᱟᱨ ᱵᱟᱹᱵᱩ ᱟᱡ ᱵᱟᱵᱟ ᱱᱤᱛᱚᱝ ᱜᱮ ᱦᱮᱡ ᱮᱱᱟᱭ ᱨᱤᱡᱟᱨᱵᱷ ᱠᱷᱚᱱ, ᱵᱟᱯᱞᱟ ᱚᱲᱟᱜ ᱨᱤᱡᱟᱨᱵᱷ ᱠᱷᱚᱱ᱾ ᱪᱮᱞᱮ ᱜᱮ ᱵᱟᱹᱦᱩ ᱯᱮ ᱟᱹᱜᱩ ᱠᱮᱫᱮ ᱛᱚ? ᱚ, ᱪᱮᱫ ᱫᱤᱥᱚᱢ ᱠᱷᱚᱱ? ᱩᱯᱚᱨ ᱵᱷᱟᱜᱽ? ᱫᱤᱥᱚᱢ, ᱩᱯᱚᱨ ᱵᱷᱟᱜᱽ᱾ ᱜᱷᱟᱲ ᱫᱤᱥᱚᱢ? ᱜᱷᱟᱲ ᱫᱤᱥᱚᱢ ᱪᱮ ᱪᱮᱫ ᱢᱮᱱᱮ? ᱰᱷᱟᱲ, ᱰᱷᱟᱲ, ᱩᱯᱚᱨ ᱵᱷᱟᱜᱽ᱾ ᱰᱷᱟᱲ ᱫᱤᱥᱚᱢ, ᱩᱯᱚᱨ ᱵᱷᱟᱜᱽ ᱥᱮᱫ ᱠᱷᱚᱱ ᱠᱚ ᱟᱹᱜᱩ ᱠᱮᱫᱮᱭᱟ᱾ ᱟᱨ ᱚᱱᱛᱮᱱᱟᱜ ᱮᱱᱮᱡ ᱥᱮᱨᱮᱧ ᱠᱚ ᱛᱟᱵᱚ ᱯᱩᱨᱟᱹ ᱨᱚᱢᱚᱡᱽ ᱜᱮᱭᱟ ᱞᱟᱹᱭᱮᱜᱼᱟ᱾ ᱢᱟᱱᱮ ᱟᱵᱚ ᱥᱮᱫ ᱵᱷᱮᱜᱟᱨ ᱠᱚ ᱨᱩᱭᱟ, ᱚᱱᱛᱮ ᱵᱷᱮᱜᱟᱨ ᱠᱚ ᱨᱩᱭᱟ, ᱵᱟᱪᱮ? ᱚᱱᱟ ᱵᱷᱤᱰᱤᱭᱳ ᱱᱟᱦᱟᱜ ᱞᱤᱧ ᱟᱹᱜᱩᱭᱟ ᱫᱷᱤᱱᱟᱹᱝ ᱠᱚᱛᱮ ᱱᱟᱦᱟᱜ᱾ ᱚᱱᱟ ᱧᱮᱞ ᱧᱚᱜ ᱯᱮ ᱮᱱᱮᱡ ᱠᱚ᱾ ᱟᱨ ᱡᱚᱛᱚ ᱵᱷᱤᱰᱤᱭᱳ ᱴᱷᱤᱠ ᱥᱮ ᱵᱟᱭ ᱠᱚᱨᱟᱣ ᱠᱟᱜᱼᱟᱭ᱾ ᱵᱞᱩᱴᱩᱛᱷ ᱚᱱ ᱞᱮᱜᱼᱟᱭ ᱜᱟᱹᱰᱤ ᱨᱮ ᱟᱨ ᱵᱷᱤᱰᱤᱭᱳᱭ ᱠᱚᱨᱟᱣ ᱠᱟᱜᱼᱟ ᱠᱚᱸᱫᱟ ᱠᱚᱸᱫᱤ ᱞᱮᱠᱟ᱾ ᱚᱱᱟ ᱨᱩ ᱦᱚᱸ ᱵᱟᱭ ᱟᱸᱡᱚᱢᱚᱜ ᱠᱟᱱᱟ, ᱪᱮᱫ ᱦᱚᱸ ᱵᱟᱝ, ᱠᱷᱟᱹᱞᱤ ᱞᱩᱦᱩᱠ ᱜᱮ ᱟᱸᱡᱚᱢᱚᱜ ᱠᱟᱱᱟ᱾ ᱟᱨ ᱧᱮᱞᱚᱜ ᱠᱟᱱᱟ᱾ ᱞᱩᱦᱩᱠ ᱜᱮ ᱧᱮᱞᱚᱜ ᱠᱟᱱᱟ᱾ ᱟᱨ ᱵᱮᱸᱜᱟᱲ ᱛᱟᱵᱚ ᱯᱩᱨᱟᱹ ᱦᱩᱰᱤᱧ ᱦᱩᱰᱤᱧ ᱡᱚᱜ ᱠᱟᱱᱟ, ᱥᱤᱛᱩᱝ ᱛᱮ ᱡᱮ ᱵᱟᱭ ᱡᱚ ᱴᱷᱤᱠᱚᱜ ᱠᱟᱱᱟ᱾ ᱟᱨ ᱱᱤᱛᱚᱝ ᱛᱟᱵᱚ 40 ᱴᱟᱠᱟ ᱠᱤᱞᱳ ᱟᱠᱟᱱᱟ ᱵᱮᱸᱜᱟᱲ, ᱮᱱ ᱨᱮᱦᱚᱸ ᱦᱟᱛᱟᱣᱮᱫ ᱜᱮᱭᱟ ᱠᱚ᱾ ᱟᱨ ᱡᱟᱦᱟᱸ ᱛᱤᱱ ᱡᱚᱦᱚᱜ 10 ᱴᱟᱠᱟ ᱠᱤᱞᱳᱜᱼᱟ, ᱩᱱ ᱡᱚᱦᱚᱜ ᱫᱚ 10 ᱴᱟᱠᱟ ᱛᱮ 2 ᱠᱤᱞᱳᱢ ᱮᱢᱟ ᱠᱚ ᱨᱮᱦᱚᱸ ᱵᱟᱝ ᱟᱜᱼᱟ ᱠᱚ᱾ ᱟᱨ ᱛᱤᱱᱟᱹᱜ ᱨᱮᱴᱚᱜᱼᱟ, ᱩᱱᱟᱹᱜ ᱠᱚ ᱠᱤᱨᱤᱧᱟ᱾ ᱚᱱᱟ ᱫᱚ ᱪᱮᱫ ᱠᱟᱱᱟ, ᱤᱧ ᱫᱚ ᱵᱟᱹᱧ ᱵᱟᱲᱟᱭᱟ᱾ ᱚᱱᱟ ᱫᱚ ᱪᱮᱫ ᱥᱤᱥᱴᱮᱢᱮᱴᱤᱠ? ᱡᱚᱛᱚ ᱦᱚᱲ ᱜᱮ ᱟᱵᱚ ᱥᱟᱥᱛᱟᱜ ᱡᱚᱠᱷᱚᱱ ᱜᱮ ᱵᱤᱞᱟᱹᱛᱤ ᱦᱚᱸ 80 ᱴᱟᱠᱟ ᱠᱤᱞᱳ ᱡᱚᱦᱚᱜ ᱫᱚᱵᱚ ᱠᱤᱨᱤᱧᱟ, ᱟᱨ 10 ᱴᱟᱠᱟ ᱠᱤᱞᱳ ᱨᱮ 5 ᱠᱤᱞᱳ ᱜᱟᱱ ᱧᱟᱢᱚᱜ ᱨᱮᱦᱚᱸ ᱩᱱ ᱡᱚᱦᱚᱜ ᱫᱚ ᱵᱟᱵᱚ ᱠᱤᱨᱤᱧᱟ᱾ ᱱᱤᱛᱚᱝ ᱫᱚ ᱵᱟᱫᱽᱫᱷᱚ ᱟᱵᱚ ᱡᱚᱛᱚ ᱜᱮ ᱱᱟᱦᱟᱜ᱾ ᱛᱚ ᱚᱱᱮ ᱚᱱᱟ ᱠᱷᱟᱹᱛᱤᱨ ᱱᱟᱦᱟᱜ ᱫᱟᱜ ᱠᱚ ᱢᱚᱰᱟᱣ ᱵᱟᱲᱟ ᱠᱟᱛᱮ ᱱᱚᱜᱼᱚᱭ ᱦᱟᱲᱟᱢ ᱫᱟᱨᱮ ᱨᱮᱜᱮ ᱡᱚ ᱵᱟᱲᱟᱜ ᱠᱟᱱᱟ, ᱚᱱᱟ ᱠᱚᱜᱮ ᱜᱚᱫ ᱵᱟᱲᱟ ᱦᱩᱭᱩᱜ ᱠᱟᱱᱟ᱾ ᱟᱨᱦᱚᱸ ᱛᱮᱦᱮᱧ ᱱᱟᱦᱟᱜ, ᱦᱚᱞᱟ ᱡᱟᱦᱟᱸ ᱨᱮᱞᱮ ᱪᱟᱞᱟᱣ ᱞᱮᱱᱟ ᱯᱮᱲᱟ ᱚᱲᱟᱜ, ᱚᱸᱰᱮ ᱫᱚᱲᱦᱟ ᱞᱮ ᱪᱟᱞᱟᱣ ᱧᱚᱜᱚᱜᱼᱟ, ᱪᱮᱫᱟᱜ ᱪᱮ ᱦᱚᱞᱟ ᱯᱮᱲᱟ ᱠᱚ ᱥᱟᱶ ᱦᱚᱸ ᱵᱮᱥᱛᱮ ᱵᱟᱞᱮ ᱜᱟᱯᱟᱞ ᱢᱟᱨᱟᱣ ᱧᱚᱜ ᱟᱠᱟᱱᱟ᱾ ᱚᱱᱟ ᱠᱷᱟᱹᱛᱤᱨ ᱢᱮᱱᱮᱫᱼᱟ ᱞᱮ ᱜᱚᱫ ᱢᱟᱲᱟᱝ ᱠᱟᱜᱼᱟ ᱵᱚ, ᱛᱟᱨᱯᱚᱨᱮ ᱯᱮᱲᱟ ᱚᱲᱟᱜ ᱵᱚ ᱪᱟᱞᱟᱜᱼᱟ᱾ ᱦᱮᱡ ᱠᱟᱛᱮᱫ ᱫᱚ ᱞᱟᱹᱜᱤᱱ ᱡᱩᱣᱟᱹᱱ ᱢᱚᱱᱮ ᱛᱤᱧ ᱨᱟᱜᱟᱭ ᱜᱷᱟᱱᱮ ᱜᱷᱟᱱᱮ, ᱟᱢ ᱞᱟᱹᱜᱤᱫ ᱥᱮᱛᱟᱜ ᱟᱹᱭᱩᱵ᱾ ᱦᱮᱸ? ᱫᱟᱠᱟ ᱡᱚᱢ ᱯᱚᱨᱮ ᱪᱮᱫ? ᱫᱮᱠᱷᱟᱣ ᱠᱚ ᱢᱮᱥᱮ ᱜᱚ, ᱛᱤᱱᱟᱹᱜ ᱢᱟᱨᱟᱝ ᱢᱟᱨᱟᱝ ᱵᱮᱸᱜᱟᱲ᱾ ᱨᱟᱯᱟᱜ ᱥᱟᱭᱤᱡᱽ᱾ ᱩᱱᱠᱩ ᱫᱚ ᱨᱟᱯᱟᱜ ᱥᱟᱭᱤᱡᱽ᱾ ᱨᱟᱯᱟᱜ ᱵᱮᱥ ᱥᱤᱵᱤᱞᱟᱠᱚ ᱱᱩᱠᱩ ᱫᱚ᱾ ᱛᱤᱡᱩ ᱢᱤᱡᱩ ᱡᱚᱛᱚ ᱞᱮ ᱜᱚᱫ ᱠᱟᱠᱚ ᱠᱟᱱᱟ, ᱛᱤᱡᱩ ᱠᱚᱦᱚᱸ ᱛᱟᱵᱚ ᱡᱩᱲᱩ ᱛᱮᱞᱮ ᱟᱹᱠᱷᱨᱤᱧ ᱠᱚᱣᱟ᱾ ᱧᱟᱢᱚᱜ ᱟᱠᱚ ᱩᱱᱟᱹᱜ ᱫᱟᱢ ᱡᱚᱦᱚᱜ ᱫᱚ᱾ 40 ᱴᱟᱠᱟ ᱠᱤᱞᱳ ᱫᱚ ᱜᱚ᱾ ᱱᱟᱣᱟ ᱫᱟᱨᱮ ᱨᱮᱦᱚᱸ᱾ ᱵᱟᱹᱵᱩ ᱦᱚᱸ ᱦᱮᱡ ᱮᱱᱟᱭ ᱥᱤᱛᱩᱝ ᱨᱮ ᱛᱟᱥᱮᱜ᱾ ᱧᱮᱞᱮ ᱯᱮ, ᱟᱹᱰᱤ ᱦᱚᱲ ᱛᱮᱞᱮ ᱜᱚᱜᱚᱫ ᱠᱟᱱᱟ᱾ ᱴᱤᱨᱩᱝ ᱴᱤᱯᱩᱝ ᱵᱮᱸᱜᱟᱲ, ᱱᱚᱣᱟ ᱠᱚᱫᱚ ᱵᱤᱞᱤᱭᱮᱱᱟ ᱯᱩᱨᱟᱹ, ᱦᱟᱲᱟᱢ ᱮᱱᱛᱮ ᱵᱤᱞᱤ᱾ ᱱᱚᱜᱼᱚᱭ ᱱᱚᱝᱠᱟᱱ ᱠᱚ ᱦᱩᱰᱤᱧ ᱦᱩᱰᱤᱧ ᱵᱮᱸᱜᱟᱲ᱾ ᱪᱷᱟᱢᱵᱟ, ᱱᱚᱰᱮ ᱪᱷᱟᱢᱵᱟ, ᱱᱮᱢᱟ᱾ ᱪᱷᱟᱢᱵᱟ ᱵᱤᱱ᱾ ᱟᱹᱰᱤ ᱠᱟᱹᱢᱤ ᱠᱟᱱᱟ ᱵᱟᱹᱵᱩ ᱫᱚ, ᱟᱹᱰᱤ ᱡᱳᱨ᱾ ᱢᱟᱨᱟᱝ ᱵᱮᱸᱜᱟᱲ ᱢᱟ ᱛᱟᱵᱚ ᱜᱚᱫ ᱦᱩᱭᱱᱟ, ᱱᱤᱛᱚᱝ ᱫᱚ ᱱᱚᱜᱼᱚᱭ ᱠᱟᱹᱨᱩᱭᱞᱟ, ᱱᱚᱣᱟ ᱡᱷᱟᱴᱟ ᱵᱟᱝᱛᱮ ᱚᱱᱠᱟ ᱛᱟᱥᱮ ᱜᱤᱰᱤ ᱟᱠᱟᱱᱟ, ᱯᱟᱱᱛᱮ ᱦᱩᱭᱩᱜ ᱠᱟᱱᱟ᱾ ᱱᱚᱜᱼᱚ ᱱᱚᱝᱠᱟ ᱡᱚᱜ ᱠᱟᱱᱟ᱾ ᱱᱚᱝᱠᱟ ᱡᱚᱜ ᱠᱟᱱᱟ᱾ ᱡᱷᱟᱴᱟ ᱠᱷᱟᱱ ᱫᱚ ᱟᱹᱰᱤ ᱪᱮᱦᱨᱟ ᱡᱚᱜ ᱜᱮᱭᱟ, ᱛᱚ ᱡᱷᱟᱴᱟ ᱵᱟᱞᱮ ᱡᱷᱟᱴᱟ ᱫᱟᱲᱮᱭᱟᱜ ᱠᱟᱱᱟ, ᱱᱚᱝᱠᱟ ᱞᱮ ᱵᱤᱫ ᱵᱟᱲᱟ ᱟᱠᱟᱫᱟ ᱪᱮᱛᱟᱱ ᱪᱮᱛᱟᱱ ᱛᱮ᱾ ᱱᱚᱝᱠᱟ ᱛᱚ ᱵᱟᱭ ᱥᱮᱴᱮᱨ ᱟᱠᱟᱱᱟ ᱪᱮᱛᱟᱱ ᱫᱚ᱾ ᱟᱨ ᱦᱟᱱᱛᱮ ᱨᱮ ᱞᱟᱛᱟᱨ ᱵᱟᱲᱜᱮ ᱨᱮᱭᱟᱜ ᱵᱮᱸᱜᱟᱲ ᱡᱟᱦᱟᱸ ᱛᱤᱱᱟᱹᱜ ᱛᱟᱦᱮᱸ ᱞᱮᱱᱟ ᱛᱟᱵᱚ, ᱚᱱᱟ ᱠᱚ ᱜᱚᱫ ᱪᱟᱹᱞᱩ ᱟᱠᱟᱱᱟ ᱱᱟᱦᱟᱜ᱾ ᱱᱚᱣᱟ ᱜᱚᱫ ᱯᱚᱨᱮ ᱢᱟᱹᱨᱤᱪ ᱞᱮ ᱜᱚᱫᱟ, ᱵᱷᱩᱸᱰᱤ, ᱟᱨ ᱫᱚ ᱪᱷᱩᱴᱤ᱾ ᱩᱢ ᱵᱟᱲᱟᱜ ᱟᱞᱮ, ᱡᱚᱢ ᱵᱟᱲᱟᱭᱟᱞᱮ, ᱪᱮ ᱢᱟ᱾ ᱥᱟᱯᱲᱟᱣ ᱵᱟᱲᱟᱭᱮᱱᱟᱞᱮ ᱛᱟᱵᱚ, ᱟᱨ ᱛᱮᱦᱮᱧ ᱫᱚ ᱱᱟᱦᱟᱜ ᱞᱮ ᱪᱟᱞᱟᱜ ᱠᱟᱱᱟ ᱚᱸᱰᱮ ᱜᱮ, ᱡᱟᱦᱟᱸ ᱨᱮ ᱦᱚᱞᱟ ᱞᱮ ᱪᱟᱞᱟᱣ ᱞᱮᱱᱟ ᱚᱸᱰᱮ ᱜᱮ᱾ ᱟᱨ ᱛᱮᱦᱮᱧ ᱫᱚ ᱫᱚᱥᱟᱨ ᱫᱤᱱ ᱠᱟᱱᱟ ᱱᱟᱦᱟᱜ᱾ ᱟᱨ ᱛᱮᱦᱮᱧ ᱫᱚ ᱯᱮᱲᱟ ᱠᱚᱠᱚ ᱯᱮᱲᱟ ᱵᱟᱲᱟᱭᱮᱫ ᱠᱚᱣᱟ, ᱟᱫᱚ ᱠᱚ ᱯᱷᱳᱱᱟᱫ ᱞᱮ ᱛᱟᱦᱮᱱᱚᱜ, ᱟᱫᱚ ᱦᱚᱨᱚᱵᱚᱨᱚ ᱞᱮ ᱪᱟᱞᱟᱜ ᱞᱟᱹᱜᱤᱫ᱾ ᱟᱨ ᱚᱸᱰᱮ ᱠᱷᱚᱱ ᱦᱮᱡ ᱠᱟᱛᱮᱫ ᱜᱚᱜᱚᱡ ᱵᱟᱵᱟ ᱫᱚ ᱱᱟᱦᱟᱜ ᱦᱟᱴᱮ ᱪᱟᱞᱟᱜᱼᱟ ᱟᱹᱠᱷᱨᱤᱧ᱾ ᱟᱭᱳ ᱫᱚ ᱥᱩᱴᱤ ᱥᱟᱢᱴᱟᱣᱮᱫᱼᱟᱭ ᱦᱟᱴ ᱞᱟᱹᱜᱤᱫ᱾ ᱛᱤᱱᱟᱹᱜ ᱴᱟᱠᱟ ᱛᱚᱞᱮᱫᱼᱟᱢ? 10᱾ ᱱᱚᱣᱟ ᱫᱚ ᱛᱟᱵᱚ ᱢᱩᱱᱜᱟᱹ ᱥᱩᱴᱤ ᱫᱚ ᱵᱟᱝ ᱠᱟᱱᱟ, ᱥᱩᱡᱽᱱᱤ ᱥᱩᱴᱤ᱾ ᱫᱮᱞᱟ ᱵᱟ, ᱫᱮᱞᱟ ᱵᱟ, ᱫᱮᱞᱟ ᱵᱟ, ᱫᱮᱞᱟ ᱵᱟ, ᱫᱮᱞᱟ ᱵᱟ᱾ ᱪᱚᱞᱚ, ᱪᱚᱞᱚ, ᱪᱚᱞᱚ᱾ ᱪᱟᱞᱟᱜ ᱠᱟᱱᱟ ᱯᱚᱱ? ᱚᱠᱟᱛᱮ ᱵᱟ? ᱵᱚᱲᱫᱟᱢ ᱛᱟ᱾ ᱯᱮᱞᱟ ᱣᱟᱞᱟ ᱛᱟᱭᱚᱢ ᱯᱮᱞᱟ᱾ ᱱᱚᱜᱼᱚᱭ ᱱᱚᱣᱟ ᱫᱟᱨᱮ ᱨᱮᱭᱟᱜ ᱛᱮᱦᱮᱧ ᱫᱚ ᱴᱷᱟᱰᱜᱟ ᱜᱮ ᱧᱮᱞ ᱜᱚᱫ ᱱᱟ, ᱥᱩᱴᱤ ᱠᱚ ᱛᱤᱭᱳᱜ ᱪᱟᱵᱟᱭᱮᱱ ᱠᱷᱟᱱ᱾ ᱥᱮᱴᱮᱨ ᱟᱠᱟᱱᱟᱞᱮ ᱛᱟᱵᱚ᱾ ᱟᱨ ᱱᱤᱛᱚᱜ ᱫᱚ ᱱᱟᱦᱟᱜ ᱪᱮᱫ ᱡᱚᱢ ᱪᱚᱞᱮ ᱫᱩᱲᱩᱵ ᱟᱠᱟᱱᱟ ᱵᱟᱞᱮ ᱵᱟᱲᱟᱭᱟ᱾ ᱟᱹᱣᱨᱤ ᱱᱟᱜ ᱠᱚ ᱟᱹᱜᱩᱣᱟᱞᱮ᱾ ᱡᱚᱡᱚᱢ ᱜᱮ ᱱᱟᱦᱟᱜ ᱞᱮ ᱫᱩᱲᱩᱵ ᱟᱠᱟᱱᱟ, ᱫᱩᱲᱩᱵ ᱫᱚ, ᱦᱳᱭ᱾ ᱯᱮᱲᱟ ᱠᱚ ᱥᱟᱶ ᱟᱹᱣᱨᱤ ᱞᱮ ᱧᱟᱯᱟᱢ ᱟᱠᱟᱱᱟ᱾ ᱟᱠᱚ ᱫᱚᱠᱚ ᱢᱟᱲᱟᱝ ᱮᱱᱟ, ᱟᱞᱮ ᱫᱚᱞᱮ ᱛᱟᱭᱚᱢ ᱛᱷᱚᱠ ᱠᱟᱱᱟ ᱱᱟᱦᱟᱜ, ᱟᱹᱣᱨᱤ ᱞᱮ ᱡᱚᱢ᱾ ᱡᱤᱞ ᱞᱮᱴᱚ ᱠᱚ ᱮᱢ ᱟᱠᱟᱫᱮᱭᱟ ᱵᱟᱹᱵᱩ ᱫᱚ᱾ ᱟᱨ ᱤᱧ ᱫᱚ ᱛᱟᱵᱚ ᱢᱮᱨᱚᱢ ᱡᱤᱞ ᱵᱟᱹᱧ ᱡᱚᱢᱟ, ᱚᱱᱟᱛᱮ ᱱᱟᱦᱟᱜ ᱞᱮᱴᱚ ᱦᱚᱸ ᱵᱟᱹᱧ ᱡᱚᱡᱚᱢ ᱠᱟᱱᱟ᱾ ᱦᱳᱭ, ᱦᱳᱭ᱾ ᱟᱢ ᱫᱚᱢ ᱡᱚᱢᱮᱫ ᱜᱮᱭᱟ ᱪᱮ ᱢᱮᱨᱚᱢ ᱠᱚ? ᱦᱳᱭ, ᱤᱧ ᱫᱚᱧ ᱡᱚᱢ ᱜᱮᱭᱟ᱾ ᱢᱟ ᱡᱚᱢ᱾ ᱮ ᱵᱟ, ᱡᱚᱢ ᱢᱮ, ᱡᱚᱢ ᱢᱮ, ᱡᱚᱢ ᱢᱮ ᱞᱮᱴᱚ᱾ ᱡᱚᱢ ᱵᱟᱵᱟ᱾ ᱥᱤᱵᱤᱞ᱾ ᱥᱟᱶᱛᱮ ᱡᱷᱟᱨ ᱦᱟᱺᱰᱤ ᱠᱚ ᱥᱩᱨ ᱟᱞᱮ ᱞᱟᱹᱜᱤᱫ ᱰᱮᱠᱪᱤ ᱨᱮᱠᱚ ᱟᱹᱜᱩ ᱠᱮᱜᱼᱟ ᱛᱟᱵᱚ᱾ ᱟᱨ ᱟᱵᱚ ᱥᱟᱱᱛᱟᱲᱟᱜ ᱢᱟ ᱢᱮᱱᱟᱜ ᱜᱮᱭᱟ ᱞᱮᱴᱚ ᱟᱨ ᱦᱟᱺᱰᱤ ᱵᱟᱝᱠᱷᱟᱱ ᱯᱮᱲᱟ ᱜᱮ ᱵᱟᱭ ᱜᱟᱱᱚᱜᱼᱟ᱾ ᱤᱧ ᱜᱚᱲᱚᱣᱟᱢ ᱠᱟᱱᱟ᱾ ᱛᱚᱵᱮ ᱱᱩᱭ ᱵᱷᱚᱡᱟ ᱥᱟᱞᱟᱜ ᱤᱧ ᱫᱩᱲᱩᱵ ᱠᱟᱱᱟ, ᱮᱱᱠᱷᱟᱱ ᱟᱹᱰᱤ ᱢᱩᱥᱠᱤᱞᱤᱧ ᱵᱩᱡᱷᱟᱹᱣ ᱠᱮᱫᱟ᱾ ᱱᱚᱜᱼᱚᱭ ᱱᱟᱦᱟᱜ ᱛᱟᱵᱚ ᱟᱵᱚᱣᱟᱜ ᱥᱟᱣᱩᱱᱰ ᱜᱮ ᱟᱹᱜᱩ ᱦᱩᱭ ᱟᱠᱟᱱᱟ, ᱴᱚᱯᱟ ᱨᱮ ᱮᱥᱮᱫ ᱟᱠᱟᱜᱼᱟ ᱠᱚ᱾ ᱟᱨ ᱱᱩᱭ ᱫᱚ ᱛᱟᱵᱚ ᱢᱟᱨᱟᱝ ᱤᱡ ᱢᱟᱢᱚ, ᱢᱟᱢᱚ ᱛᱟᱠᱚ ᱦᱚᱸ ᱦᱮᱡ ᱟᱠᱟᱱᱟ ᱠᱚ᱾ ᱟᱨ ᱱᱚᱜᱼᱚᱭ ᱱᱚᱝᱠᱟ ᱚᱲᱟᱜ ᱠᱚᱫᱚ, ᱢᱟᱨᱟᱝ ᱟᱭᱳ ᱚᱲᱟᱜ ᱫᱚ, ᱟᱨ ᱵᱩᱨᱩ ᱫᱤᱥᱚᱢ ᱚᱲᱟᱜ ᱛᱟᱵᱚ ᱱᱚᱜᱼᱚᱭ ᱱᱚᱝᱠᱟ ᱜᱮ᱾ ᱟᱨ ᱱᱩᱭ ᱫᱚ ᱢᱟᱨᱟᱝ ᱟᱭᱳ ᱦᱚᱯᱚᱱ ᱠᱟᱱᱟᱭ, ᱦᱩᱰᱤᱧᱤᱡ᱾ ᱟᱨ ᱱᱩᱠᱩ ᱰᱟᱱᱥᱚᱨ ᱠᱚᱠᱚ ᱦᱤᱡᱩᱜ ᱠᱟᱱᱟ ᱛᱚ ᱱᱟᱦᱟᱜ ᱠᱚ ᱮᱱᱮᱡᱼᱟ, ᱡᱚᱢ ᱴᱷᱤᱠ ᱠᱟᱛᱮᱫ, ᱨᱮᱰᱤ ᱠᱟᱛᱮᱫ ᱠᱚ ᱦᱤᱡᱩᱜ ᱠᱟᱱᱟ ᱯᱩᱨᱟᱹ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ᱾ ᱱᱤᱛᱚᱝ ᱫᱚ ᱟᱹᱛᱩ ᱞᱮ ᱫᱟᱬᱟ ᱧᱚᱜᱟ, ᱯᱟᱹᱣᱥᱤᱭᱟᱹ ᱟᱹᱛᱩ ᱧᱮᱞ ᱧᱚᱜᱟᱞᱮ, ᱵᱟᱠᱚ ᱧᱮᱞ ᱟᱠᱟᱫᱼᱟ ᱵᱟᱹᱦᱩ ᱛᱟᱠᱚ᱾ ᱤᱧ ᱦᱚᱸ ᱵᱟᱹᱧ ᱧᱮᱞ ᱟᱠᱟᱫᱼᱟ᱾ ᱡᱚᱛᱚ ᱦᱚᱲ ᱜᱮ ᱯᱟᱪᱮ᱾ ᱦᱮᱸ? ᱫᱟᱬᱟ ᱧᱚᱜᱟ ᱯᱟᱪᱮ᱾ ᱦᱳᱭ, ᱵᱟᱹᱵᱩ, ᱤᱧ ᱦᱚᱸ ᱵᱟᱹᱧ ᱧᱮᱞ ᱟᱠᱟᱫᱼᱟ᱾ ᱵᱩᱨᱩ ᱫᱤᱥᱚᱢ ᱠᱟᱱ ᱜᱮᱭᱟ ᱛᱟᱵᱚᱱ, ᱱᱚᱜᱼᱚᱭ ᱜᱚᱴᱟ ᱵᱩᱨᱩ ᱜᱮ ᱧᱮᱞᱚᱜ ᱠᱟᱱᱟ᱾ ᱟᱨ ᱡᱚᱛᱚ ᱦᱚᱲᱟᱜ ᱵᱟᱲᱜᱮ ᱨᱮ ᱥᱟᱦᱟᱱ, ᱵᱩᱨᱩ ᱛᱮᱜᱮ ᱮᱥᱮᱫ ᱟᱠᱟᱱᱟ᱾ ᱦᱳᱭ, ᱟᱨ ᱱᱩᱠᱩ ᱛᱟᱨᱟ ᱜᱚᱲᱚᱢ ᱵᱩᱰᱷᱤ ᱛᱟᱠᱚ ᱠᱚ ᱫᱩᱲᱩᱵ ᱟᱠᱟᱱᱟ᱾ ᱟᱯᱮ ᱚᱲᱟᱜ ᱫᱚ? ᱱᱚᱜᱼᱚᱭ᱾ ᱫᱟᱬᱟ ᱟᱹᱜᱩ ᱞᱮᱜᱮ ᱞᱮ ᱚᱱᱛᱮ᱾ ᱟᱨ ᱵᱩᱨᱩ ᱠᱚᱪᱟ ᱟᱹᱛᱩ ᱫᱚ ᱛᱟᱵᱚ ᱩᱱᱟᱹᱜ ᱨᱟᱹᱥᱤ ᱫᱚ ᱵᱟᱭ ᱵᱩᱡᱷᱟᱹᱜᱼᱟ᱾ ᱴᱚᱞᱟ ᱠᱚ, ᱢᱟᱱᱮ, ᱦᱟᱸᱰᱮ ᱱᱟᱰᱮ ᱚᱲᱟᱜ ᱛᱟᱦᱮᱱᱟ ᱥᱮ, ᱚᱱᱟᱛᱮ ᱨᱟᱹᱥᱤ ᱵᱟᱭ ᱵᱩᱡᱷᱟᱹᱜᱼᱟ, ᱴᱚᱞᱟ ᱠᱚ ᱨᱚᱢᱚᱡᱽ ᱵᱟᱭ ᱵᱩᱡᱷᱟᱹᱜᱼᱟ᱾ ᱱᱚᱰᱮ ᱦᱚᱸ ᱦᱟᱸᱰᱮ ᱱᱟᱰᱮ ᱫᱷᱟᱨᱟ ᱜᱮ ᱚᱲᱟᱜ ᱢᱮᱱᱟᱜᱼᱟ, ᱟᱫᱚ ᱮᱱᱛᱮ ᱨᱮᱦᱚᱸ ᱵᱮᱥ ᱜᱮ ᱵᱩᱡᱷᱟᱹᱜ ᱠᱟᱱᱟ᱾ ᱟᱨ ᱵᱩᱨᱩ ᱫᱤᱥᱚᱢ ᱛᱤᱱᱟᱹᱜ ᱪᱮᱦᱨᱟ ᱵᱩᱡᱷᱟᱹᱜᱼᱟ, ᱪᱮᱦᱨᱟ ᱵᱩᱡᱷᱟᱹᱜ ᱜᱮᱭᱟ᱾ ᱟᱫᱚ ᱴᱟᱺᱰᱤ ᱫᱤᱥᱚᱢ ᱞᱮᱠᱟ ᱚᱱᱠᱟ ᱞᱟᱜᱟ ᱞᱟᱹᱜᱤ ᱵᱟᱠᱚ ᱚᱲᱟᱜ ᱠᱟᱜᱼᱟ ᱥᱮ, ᱚᱱᱟᱛᱮ ᱨᱟᱹᱥᱤ ᱵᱟᱭ ᱵᱩᱡᱷᱟᱹᱜᱼᱟ᱾ ᱱᱚᱝᱠᱟ ᱜᱮ ᱯᱩᱨᱟᱹ ᱱᱚᱜᱼᱚᱭ ᱥᱟᱠᱟᱢ ᱠᱚᱠᱚ ᱛᱟᱥᱮ ᱟᱠᱟᱜᱼᱟ᱾ ᱯᱟᱹᱞᱤ ᱯᱟᱞᱮᱱ, ᱦᱮᱸ ᱪᱮ? ᱱᱤᱛᱚᱝ ᱫᱚ ᱛᱟᱵᱚᱱ ᱱᱚᱜᱼᱚᱭ ᱵᱟᱹᱫᱽ ᱥᱮᱫ ᱞᱮ ᱦᱮᱡ ᱟᱠᱟᱱᱟ, ᱢᱩᱡ ᱟᱲᱟᱜ ᱯᱟᱱᱛᱮ᱾ ᱟᱨ ᱪᱷᱩᱴᱟᱹᱣ ᱟᱠᱟᱱᱟ ᱠᱚ ᱛᱟᱞᱮ ᱯᱩᱨᱟᱹ ᱢᱮᱨᱚᱢ ᱞᱮᱠᱟ᱾ ᱱᱚᱛᱮ ᱨᱮᱠᱚ ᱥᱤᱥᱤᱨ ᱠᱟᱱᱟ, ᱯᱩᱨᱟᱹ ᱡᱳᱨ ᱟᱲᱟᱜ ᱟᱠᱟᱱᱟ, ᱟᱫᱚ ᱦᱟᱲᱟᱢ ᱟᱠᱟᱱᱟ, ᱦᱟᱲᱟᱢ ᱧᱚᱜ ᱟᱠᱟᱱᱟ᱾ ᱚᱠᱚᱭ ᱵᱚᱸᱜᱟ ᱵᱟᱞᱟ ᱟᱢ ᱫᱚᱢ ᱡᱟᱱᱟᱢ ᱞᱮᱱᱟ, ᱥᱟᱹᱨᱩ ᱥᱟᱠᱟᱢ ᱞᱮᱠᱟ ᱞᱮᱜᱮᱡ ᱞᱮᱜᱮᱡ, ᱵᱟᱞᱟ ᱥᱟᱹᱨᱩ ᱥᱟᱠᱟᱢ ᱞᱮᱠᱟ ᱞᱮᱜᱮᱡ ᱞᱮᱜᱮᱡ᱾ ᱵᱚᱸᱜᱟ ᱢᱩᱞᱩᱠ ᱠᱩᱱᱟᱹᱢᱤ ᱨᱮ ᱡᱟᱱᱟᱢ ᱞᱮᱱᱟ, ᱵᱟᱞᱟ ᱢᱩᱞᱩᱠ ᱠᱩᱱᱟᱹᱢᱤ ᱨᱮ ᱡᱟᱱᱟᱢ ᱞᱮᱱᱟ᱾ ᱡᱟᱛᱨᱟ ᱴᱟᱺᱰᱤ ᱨᱮᱞᱮ ᱧᱮᱞᱮᱫ ᱢᱮ, ᱵᱟᱞᱟ ᱡᱟᱛᱨᱟ ᱴᱟᱺᱰᱤ ᱨᱮᱞᱮ ᱧᱮᱞᱮᱫ ᱢᱮ᱾ ᱟᱨ ᱛᱮᱦᱮᱧ ᱫᱚ ᱛᱟᱵᱚᱱ ᱦᱟᱸᱜ ᱫᱚᱥᱟᱨ ᱫᱤᱱ ᱠᱟᱱᱟ ᱟᱨ ᱦᱚᱞᱟ ᱦᱮᱡ ᱠᱟᱛᱮ ᱵᱷᱤᱰᱤᱭᱳ ᱠᱚ ᱵᱟᱞᱮ ᱵᱮᱱᱟᱣ ᱞᱮᱜᱼᱟ, ᱧᱤᱫᱟᱹᱭᱮᱱᱟᱞᱮ ᱦᱮᱡ ᱦᱮᱡ ᱛᱮᱜᱮ᱾ ᱟᱨ ᱚᱸᱰᱮ ᱟᱹᱰᱤᱜᱟᱱ ᱜᱟᱯᱟᱞᱢᱟᱨᱟᱣ ᱠᱚ ᱦᱩᱭᱱᱟ ᱡᱚᱢ ᱵᱟᱲᱟ ᱠᱟᱛᱮᱫ᱾ ᱟᱨ ᱵᱟᱹᱵᱩᱡ ᱵᱟᱵᱟ ᱞᱮᱴ ᱯᱚᱨᱮ ᱥᱮᱱ ᱱᱟᱭ, ᱦᱟᱴᱮ ᱥᱮᱱ ᱞᱮᱱᱟ ᱥᱮ, ᱚᱸᱰᱮ ᱠᱷᱚᱱ ᱨᱩᱣᱟᱹᱲ ᱠᱟᱛᱮᱫ ᱩᱛᱟᱹᱨ ᱟᱞᱮ ᱟᱹᱜᱩᱭ ᱪᱟᱞᱟᱣ ᱮᱱᱟ᱾ ᱟᱨ ᱩᱱᱤ ᱦᱚᱸ ᱡᱚᱢ ᱵᱟᱲᱟ ᱠᱮᱜᱼᱟ ᱞᱮᱴᱚ ᱠᱚ ᱦᱟᱺᱰᱤ ᱠᱚ, ᱛᱟᱨᱯᱚᱨᱮ ᱟᱨ ᱫᱚᱦᱲᱟ ᱞᱮ ᱡᱚᱢ ᱛᱚᱨᱟ ᱠᱮᱜᱼᱟ ᱫᱟᱠᱟ ᱠᱚ ᱵᱟᱪᱮ᱾ ᱨᱮᱸᱜᱮᱡ ᱠᱮᱫ ᱞᱮᱭᱟ, 3ᱴᱟ ᱥᱮᱫ ᱨᱮ ᱡᱚᱢ ᱞᱮᱜᱼᱟ ᱞᱮ ᱥᱮ, ᱛᱚ ᱦᱤᱡᱩᱜ ᱡᱚᱦᱚᱜ ᱟᱨᱦᱚᱸ ᱡᱚᱢ ᱛᱚᱨᱟ ᱠᱮᱜᱼᱟ ᱞᱮ ᱫᱟᱠᱟ ᱠᱚ᱾ ᱟᱨ ᱚᱸᱰᱮ ᱨᱮᱱ ᱥᱟᱶ ᱫᱚ ᱛᱟᱵᱚ ᱵᱟᱹᱧ ᱧᱮᱯᱮᱞ ᱨᱚᱯᱚᱲ ᱦᱚᱪᱚ ᱫᱟᱲᱮᱭᱟᱜ ᱠᱚᱣᱟ, ᱪᱮᱫᱟᱜ ᱥᱮ ᱩᱱᱠᱩ ᱵᱤᱡᱤ ᱨᱮᱠᱚ ᱛᱟᱦᱮᱸ ᱠᱟᱱᱟ ᱯᱮᱲᱟ ᱥᱟᱢᱴᱟᱣ ᱨᱮ, ᱚᱱᱟᱛᱮ ᱟᱠᱚ ᱥᱟᱶ ᱦᱚᱸ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱟᱨ ᱚᱸᱰᱮ ᱫᱚ ᱱᱟᱦᱟᱜ ᱛᱟᱵᱚ ᱪᱮᱫ ᱞᱮᱠᱟ ᱯᱮᱲᱟ, ᱚᱱᱟ ᱢᱟ ᱱᱟᱦᱟᱜ ᱵᱟᱹᱧ ᱞᱟᱹᱭ ᱟᱠᱟᱫ ᱯᱮᱭᱟ᱾ ᱚᱸᱰᱮ ᱫᱚ ᱟᱭᱳᱭᱤᱡ ᱱᱤᱡᱚᱨ ᱫᱟᱹᱭ ᱱᱟᱦᱟᱜ, ᱢᱟᱱᱮ ᱢᱟᱨᱟᱝ ᱟᱭᱳ, ᱚᱸᱰᱮ ᱫᱚ ᱱᱟᱦᱟᱜ ᱡᱟᱶᱟᱭ ᱟᱠᱟᱱᱟᱭ᱾ ᱦᱳᱭ, ᱚᱱᱟ ᱢᱟᱨᱟᱝ ᱟᱭᱳ ᱚᱲᱟᱜ ᱜᱮ ᱱᱟᱦᱟᱜ ᱠᱚ ᱱᱮᱣᱛᱟ ᱞᱮᱫ ᱞᱮᱭᱟ᱾ ᱟᱨ ᱫᱟᱫᱟ, ᱢᱟᱨᱟᱝ ᱟᱭᱳ ᱦᱚᱯᱚᱱ ᱫᱟᱫᱟᱭᱤᱡ ᱜᱤᱫᱽᱨᱟᱹ ᱠᱚ ᱧᱩᱛᱩᱢ ᱠᱮᱫᱮᱭᱟ, ᱵᱟᱪᱮ? ᱥᱮ ᱪᱮᱫ ᱮᱢ ᱨᱤᱯᱤᱴ ᱵᱟᱲᱟᱭᱟ? ᱢᱟᱨᱟᱝ ᱟᱭᱳᱭᱤᱡ ᱜᱚᱲᱚᱢ ᱠᱩᱲᱤ᱾ ᱦᱳᱭ, ᱢᱟᱨᱟᱝ ᱟᱭᱳᱭᱤᱡ ᱜᱚᱲᱚᱢ ᱠᱩᱲᱤ ᱠᱚ ᱧᱩᱛᱩᱢ ᱠᱮᱫᱮᱭᱟ᱾ ᱪᱤᱞᱤ ᱠᱚ ᱧᱩᱛᱩᱢ ᱠᱮᱫᱮᱭᱟ? ᱟᱵᱚ ᱢᱟ ᱵᱟᱵᱚ ᱟᱸᱡᱚᱢ ᱞᱮᱜᱼᱟ᱾ ᱵᱟᱵᱚ ᱵᱟᱲᱟᱭᱟ, ᱟᱵᱚ ᱢᱟ ᱢᱟᱨᱟᱝ ᱟᱭᱳ ᱜᱮ ᱯᱟᱞᱮᱫ ᱠᱚ ᱧᱩᱛᱩᱢ ᱠᱮᱫᱮᱭᱟ᱾ ᱦᱳᱭ, ᱢᱟᱨᱟᱝ ᱟᱭᱳ ᱜᱮ ᱱᱟᱦᱟᱜ ᱠᱚ ᱧᱩᱛᱩᱢ ᱠᱮᱫᱮᱭᱟ᱾ ᱟᱨ ᱱᱚᱜᱼᱚ ᱱᱚᱝᱠᱟ ᱛᱟᱦᱮᱸ ᱠᱟᱱᱟ ᱛᱟᱵᱚ ᱛᱮᱦᱮᱧᱟᱜ ᱵᱞᱚᱜ᱾ ᱟᱨ ᱮᱱᱮᱡ ᱥᱮᱨᱮᱧ ᱵᱟᱲᱟ ᱧᱚᱜ ᱠᱮᱜᱼᱟ ᱞᱮ, ᱨᱟᱹᱥᱠᱟᱹ ᱧᱚᱜ ᱠᱮᱜᱼᱟ ᱞᱮ ᱥᱟᱸᱜᱟᱛ ᱠᱚᱲᱟ ᱠᱚ ᱥᱟᱶ ᱟᱨ ᱯᱷᱩᱞ ᱠᱩᱲᱤ ᱠᱚ ᱥᱟᱶ ᱦᱮᱡ ᱞᱮᱱᱟ ᱠᱚ ᱛᱟᱵᱚ᱾ ᱟᱨ ᱩᱱᱤ ᱵᱟᱹᱦᱩ ᱫᱚ ᱱᱟᱦᱟᱜ ᱠᱮᱥᱚᱨ ᱜᱟᱹᱰᱭᱟᱹ ᱥᱮᱫ ᱠᱷᱚᱱ ᱞᱮ ᱟᱹᱜᱩ ᱟᱠᱟᱫᱮᱭᱟ᱾ ᱟᱫᱚ ᱚᱱᱛᱮ ᱨᱮᱱ ᱜᱮᱠᱚ ᱦᱮᱡ ᱞᱮᱱᱟ ᱛᱟᱦᱮᱱ ᱥᱟᱸᱜᱟᱛ ᱠᱚᱲᱟ ᱠᱚ, ᱥᱟᱸᱜᱟᱛ ᱯᱷᱩᱞ ᱠᱩᱲᱤ ᱠᱚ, ᱩᱱᱠᱩ ᱠᱚᱞᱮ ᱮᱱᱮᱡ ᱧᱚᱜ ᱠᱮᱫ ᱠᱚᱣᱟ᱾ ᱟᱨ ᱟᱞᱮ ᱵᱟᱞᱮ ᱟᱹᱭᱩᱨ ᱫᱟᱲᱮᱭᱟᱫ ᱠᱚᱣᱟ ᱜᱤᱫᱽᱨᱟᱹ ᱢᱮᱥᱟ, ᱠᱚᱞᱚ ᱠᱚᱪᱚ ᱧᱚᱜ ᱮᱱᱟᱞᱮ, ᱚᱱᱠᱟ ᱜᱮᱞᱮ ᱮᱱᱮᱡ ᱵᱟᱲᱟ ᱧᱚᱜ ᱠᱮᱫ ᱠᱚᱣᱟ᱾ ᱟᱨ ᱚᱱᱮ ᱚᱱᱠᱟ ᱡᱚᱢ ᱟᱛᱮ ᱨᱩᱣᱟᱹᱲ ᱮᱱᱟᱞᱮ᱾ ᱦᱮᱡ ᱟᱛᱮᱱ ᱢᱟ ᱡᱚᱢ ᱟᱛᱮᱱ ᱦᱮᱡ ᱮᱱᱟᱞᱮ ᱥᱮ, ᱫᱩᱲᱩᱵ ᱵᱟᱲᱟ ᱵᱟᱝ ᱡᱟᱹᱯᱤᱫ ᱠᱟᱜᱼᱟ ᱞᱮ ᱵᱟᱪᱮ᱾ ᱜᱤᱫᱽᱨᱟᱹ ᱠᱚᱠᱚ ᱡᱟᱹᱯᱤᱫ ᱠᱮᱫ ᱠᱷᱟᱱ ᱡᱚᱛᱚ ᱞᱮ ᱡᱟᱹᱯᱤᱫ ᱠᱟᱫᱟ᱾ ᱛᱚ ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱞᱚᱜ, ᱢᱟᱱᱮ ᱦᱚᱞᱟᱱᱟᱜ ᱵᱞᱚᱜ᱾ ᱪᱮᱫ ᱞᱮᱠᱟᱱᱟᱜ ᱵᱩᱡᱷᱟᱹᱣ ᱠᱮᱫᱼᱟ ᱯᱮ ᱱᱤᱦᱟᱹᱛᱤ ᱠᱚᱢᱮᱱᱴ ᱠᱟᱛᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ ᱛᱟᱵᱚ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱟᱞᱮ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ ᱜᱮ, ᱵᱟᱭ ᱵᱟᱭ᱾